ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱳ2 ᱪᱮᱱᱮᱞ ᱨᱮ ᱟᱯᱮ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱟᱯᱮ ᱜᱮᱯᱮ ᱨᱤᱠᱩᱭᱮᱥᱴ ᱞᱤᱫᱤᱧᱟ ᱱᱚᱣᱟ ᱠᱚᱥᱪᱮᱱ ᱨᱮᱭᱟᱜ ᱵᱷᱤᱰᱤᱭᱳ ᱵᱮᱱᱟᱣ ᱞᱟᱹᱜᱤᱫ, ᱛᱚ ᱚᱱᱟ ᱠᱷᱟᱹᱛᱤᱨ ᱱᱚᱣᱟ ᱵᱷᱤᱰᱤᱭᱳ ᱫᱚᱧ ᱵᱮᱱᱟᱣ ᱮᱫᱟ᱾ ᱛᱚ ᱡᱩᱫᱤ ᱟᱯᱮ ᱦᱮᱞᱯᱯᱷᱩᱞ ᱯᱮ ᱢᱚᱱᱮ ᱠᱷᱟᱡ, ᱠᱚᱢᱮᱱᱴ ᱥᱮᱠᱥᱚᱱ ᱨᱮ ᱞᱟᱹᱭ ᱯᱮ᱾ ᱛᱚᱵᱮ ᱟᱫᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱟᱲᱟᱝ ᱵᱚᱫᱚᱞ ᱨᱮᱭᱟᱜ ᱠᱟᱨᱚᱱ ᱠᱚ ᱚᱞ ᱢᱮ ᱥᱮ ᱟᱲᱟᱝ ᱟᱹᱨᱩ ᱯᱷᱮᱨᱟᱣ ᱨᱮᱭᱟᱜ ᱚᱡᱮ ᱠᱚ ᱞᱟᱹᱭ ᱢᱮ᱾ ᱛᱮᱞᱟ, ᱟᱹᱨᱩ ᱯᱷᱮᱨᱟᱣ ᱥᱮ ᱵᱚᱱᱚᱫᱚᱞ ᱫᱚ ᱥᱟᱪᱟᱨᱦᱮᱫ ᱵᱷᱟᱜᱽ ᱱᱮᱭᱟᱢ ᱠᱟᱱᱟ᱾ ᱱᱚᱣᱟ ᱱᱮᱭᱟᱢ ᱠᱷᱚᱱᱟᱜ ᱫᱚ ᱚᱠᱟ ᱦᱚᱸ ᱡᱤᱱᱤᱥ ᱵᱟᱝ ᱮᱨᱟᱲ ᱟᱠᱟᱱᱟ᱾ ᱱᱚᱣᱟ ᱟᱹᱨᱩ ᱯᱷᱮᱨᱟᱣ ᱫᱚ ᱩᱛᱱᱟᱹᱣ ᱦᱚᱸᱠᱚ ᱢᱮᱛᱟᱜᱼᱟ᱾ ᱢᱤᱫᱴᱟᱝ ᱜᱤᱫᱽᱨᱟᱹ ᱞᱮᱛᱟᱲᱮ ᱟᱹᱨᱩ ᱯᱷᱮᱨᱟᱣ ᱤᱫᱤᱛᱮ ᱢᱤᱫᱴᱟᱝ ᱢᱟᱹᱱᱢᱤ ᱵᱮᱱᱟᱜᱼᱟ᱾ ᱱᱚᱝᱠᱟ ᱜᱮ ᱟᱲᱟᱝ ᱨᱮᱭᱟᱜ ᱡᱤᱭᱚᱱ ᱨᱮ ᱟᱹᱨᱩ ᱯᱷᱮᱨᱟᱣ ᱦᱩᱭ ᱤᱫᱤᱜᱼᱟ ᱟᱨ ᱚᱱᱟ ᱫᱚ ᱯᱟᱹᱨᱥᱤ ᱨᱮᱭᱟᱜ ᱛᱟᱲᱟᱢ ᱯᱟᱹᱣᱲᱤ ᱞᱟᱦᱟᱭ ᱨᱮᱭᱟᱜ ᱯᱨᱚᱢᱟᱱ ᱠᱟᱱᱟ᱾ ᱦᱮᱞᱠᱟᱣ ᱥᱤᱫᱽᱫᱷᱟᱱᱛᱚ, ᱡᱮ ᱥᱢᱤᱛᱷ 1877 ᱟᱲᱟᱝ ᱟᱹᱨᱩ ᱯᱷᱮᱨᱟᱣ ᱤᱫᱤ ᱠᱟᱛᱮ ᱦᱮᱞᱠᱟᱣ ᱥᱤᱫᱽᱫᱷᱟᱱᱛᱚᱭ ᱵᱮᱱᱟᱣ ᱟᱠᱟᱫᱟ᱾ ᱱᱚᱣᱟ ᱥᱤᱫᱽᱫᱷᱟᱱᱛᱚ ᱨᱮᱭᱟᱜ ᱠᱟᱛᱷᱟ ᱞᱮᱠᱟᱛᱮ, ᱡᱮᱞᱮᱠᱟ ᱛᱚᱸᱵᱟ ᱫᱟᱜ ᱨᱮ ᱢᱤᱫ ᱡᱟᱭᱜᱟ ᱨᱮ ᱦᱮᱞᱠᱟᱣ ᱮᱦᱚᱵ ᱠᱟᱛᱮ ᱵᱟᱹᱭ ᱵᱟᱹᱭ ᱛᱮ ᱜᱚᱴᱟ ᱯᱟᱠᱟᱲ ᱯᱟᱥᱮ ᱤᱫᱤᱜᱼᱟ, ᱚᱱᱠᱟ ᱞᱮᱠᱟᱜᱮ ᱯᱟᱹᱨᱥᱤ ᱟᱹᱨᱩ ᱯᱷᱮᱨᱟᱣ ᱦᱚᱸ ᱢᱤᱫ ᱦᱚᱲ ᱴᱷᱮᱱ ᱮᱦᱚᱵ ᱠᱟᱛᱮ ᱜᱚᱴᱟ ᱯᱟᱠᱟᱲ ᱵᱟᱹᱭ ᱵᱟᱹᱭ ᱛᱮ ᱥᱟᱶᱛᱟ ᱨᱮ ᱯᱟᱥᱱᱟᱣᱟ᱾ ᱟᱲᱟᱝ ᱟᱹᱨᱩ ᱯᱷᱮᱨᱟᱣ ᱫᱚ ᱵᱟᱨ ᱞᱮᱠᱟᱛᱮ ᱦᱩᱭᱩᱜᱼᱟ, ᱢᱤᱫ ᱫᱚ ᱞᱟᱹᱞᱟᱹᱭ ᱦᱚᱲ ᱠᱟᱨᱚᱱ ᱛᱮ ᱟᱨ ᱫᱚᱥᱟᱨ ᱫᱚ ᱟᱸᱡᱚᱢ ᱦᱚᱲ ᱠᱟᱨᱚᱱ ᱛᱮ᱾ ᱮᱱᱠᱷᱟᱱ ᱨᱚᱨᱚᱲ ᱦᱚᱲᱟᱜ ᱥᱟᱰᱮ ᱪᱮᱛᱟᱱ ᱨᱮ ᱯᱟᱲᱟᱜ ᱱᱚᱣᱟ ᱯᱨᱚᱵᱷᱟᱵᱽ ᱵᱷᱤᱛᱨᱤ ᱟᱨ ᱵᱟᱦᱨᱮ ᱵᱟᱨ ᱞᱮᱠᱟᱛᱮ ᱦᱩᱭᱩᱜᱼᱟ᱾ ᱵᱷᱤᱛᱨᱤ ᱞᱚᱲᱟ ᱠᱚᱨᱮᱱᱟᱜ ᱥᱟᱹᱜᱟᱹᱭ ᱨᱚᱨᱚᱲ ᱦᱚᱲᱟᱜ ᱩᱪᱪᱟᱨᱚᱱ ᱟᱨ ᱟᱸᱡᱚᱢ ᱦᱚᱲᱟᱜ ᱟᱸᱡᱚᱢ ᱪᱮᱛᱟᱱ ᱨᱮ ᱢᱮᱱᱟᱜᱼᱟ᱾ ᱵᱟᱦᱨᱮ ᱞᱚᱲᱟ ᱫᱚ ᱢᱟᱹᱱᱢᱤ ᱡᱤᱭᱚᱱ ᱨᱮᱭᱟᱜ ᱟᱹᱰᱤᱜᱟᱱ ᱵᱟᱦᱨᱮ ᱯᱚᱨᱤᱥᱛᱷᱤᱛᱤ, ᱨᱟᱡᱽᱱᱳᱭᱛᱤᱠ, ᱥᱟᱝᱥᱠᱨᱤᱛᱤᱠ, ᱵᱷᱳᱜᱳᱞᱤᱠ ᱮᱢᱟᱱ ᱠᱚ ᱥᱟᱞᱟᱜ ᱥᱟᱹᱜᱟᱹᱭ ᱢᱮᱱᱟᱜᱼᱟ᱾ ᱟᱹᱨᱩ ᱯᱷᱮᱨᱟᱣ ᱨᱮᱭᱟᱜ ᱡᱟᱦᱟᱱ ᱠᱷᱟᱥ ᱞᱚᱲᱟ ᱫᱚ ᱵᱟᱹᱱᱩᱜᱼᱟ, ᱮᱱᱛᱮ ᱨᱮᱦᱚᱸ ᱟᱹᱰᱤᱜᱟᱱ ᱞᱚᱲᱟ ᱢᱤᱫ ᱠᱟᱛᱮ ᱟᱲᱟᱝ ᱮ ᱟᱹᱨᱩ ᱯᱷᱮᱨᱟᱣᱟ᱾ ᱫᱟᱹᱭᱠᱟᱹ ᱞᱮᱠᱟᱛᱮ, ᱦᱤᱱᱫᱤ ᱯᱟᱹᱨᱥᱤ ᱨᱮᱭᱟᱜ ᱠᱟᱢ, ᱠᱚᱨᱢᱚ ᱟᱨ ᱠᱟᱡᱽ ᱟᱹᱲᱟᱹ ᱜᱮ ᱦᱟᱛᱟᱣ ᱜᱟᱱᱚᱜᱼᱟ᱾ ᱟᱹᱲᱟᱹ ᱠᱚᱨᱮᱱᱟᱜ ᱢᱟᱨᱟᱝ ᱡᱟᱱᱟᱢ ᱨᱮᱭᱟᱜ ᱟᱹᱲᱟᱹ ᱫᱚ ᱠᱚᱨᱢᱚ ᱟᱨ ᱠᱟᱢ ᱠᱟᱱᱟ᱾ ᱱᱚᱣᱟ ᱟᱹᱨᱩ ᱯᱷᱮᱨᱟᱣ ᱨᱮ ᱫᱤᱥᱚᱢ ᱟᱨ ᱚᱠᱛᱚ ᱵᱟᱱᱟᱨ ᱨᱮᱭᱟᱜ ᱮᱱᱮᱢ ᱢᱮᱱᱟᱜᱼᱟ᱾ ᱱᱚᱣᱟ ᱟᱹᱨᱩ ᱯᱷᱮᱨᱟᱣ ᱩᱭᱦᱟᱹᱨ ᱨᱮ ᱫᱚᱦᱚ ᱠᱟᱛᱮ ᱯᱚᱛᱚᱧᱡᱚᱞᱤ ᱢᱚᱦᱟᱵᱷᱟᱥᱭᱚ ᱨᱮᱭᱟᱜ ᱚᱞ ᱟᱠᱟᱫᱟ, ᱮᱠᱮᱠ ᱱᱚᱭ ᱦᱤ ᱥᱚᱵᱚᱫ ᱥᱚᱭᱚ ᱵᱚᱦᱩᱵᱚ ᱩᱯᱚᱵᱷᱨᱚᱝᱥᱚ᱾ ᱢᱟᱱᱮ ᱫᱚ ᱢᱤᱫᱴᱟᱝ ᱟᱹᱲᱟᱹ ᱨᱮᱭᱟᱜ ᱟᱹᱰᱤᱜᱟᱱ ᱠᱮᱪᱟᱜ ᱟᱹᱲᱟᱹ ᱠᱚ ᱛᱟᱦᱮᱱᱟ᱾ ᱞᱚᱲᱟ ᱠᱚ, ᱢᱚᱪᱟ ᱥᱩᱠ᱾ ᱞᱟᱹᱞᱟᱹᱭ ᱦᱚᱲ ᱫᱚ ᱡᱮᱛᱮ ᱚᱠᱛᱮ ᱜᱮ ᱥᱩᱵᱤᱫᱷᱟ ᱨᱮᱭᱟᱜ ᱠᱟᱛᱷᱟ ᱢᱚᱱᱮ ᱨᱮ ᱫᱚᱦᱚ ᱠᱟᱛᱮ ᱠᱟᱛᱷᱟ ᱠᱚ ᱨᱚᱲᱟ᱾ ᱩᱱᱠᱩ ᱫᱚ ᱠᱟᱹᱴᱤᱡ ᱪᱟᱞᱟᱝ ᱨᱤᱠᱟᱹ ᱛᱮᱜᱮ ᱱᱤᱡᱮᱨᱟᱜ ᱠᱟᱛᱷᱟ ᱞᱟᱹᱞᱟᱹᱭ ᱥᱟᱱᱟ ᱠᱚᱣᱟ, ᱪᱮᱫᱟᱜ ᱥᱮ ᱵᱟᱝᱢᱟ ᱯᱟᱹᱨᱥᱤ ᱫᱚ ᱢᱚᱱᱮ ᱨᱮᱭᱟᱜ ᱵᱷᱟᱣ ᱮᱴᱟᱜ ᱦᱚᱲ ᱴᱷᱮᱱ ᱯᱷᱚᱴᱮᱞ ᱚᱰᱚᱠ ᱞᱟᱹᱜᱤᱫ ᱡᱤᱱᱤᱥ ᱥᱩᱢᱩᱝ ᱠᱟᱱᱟ᱾ ᱱᱚᱣᱟ ᱠᱟᱨᱚᱱ ᱛᱮᱜᱮ ᱟᱸᱴ ᱟᱱᱟᱜ ᱟᱲᱟᱝ ᱠᱚ ᱟᱨ ᱵᱟᱝ ᱡᱟᱦᱟᱸ ᱠᱚ ᱞᱟᱹᱭ ᱨᱮ ᱢᱚᱪᱟ ᱨᱮᱭᱟᱜ ᱮᱴᱠᱮᱴᱚᱬᱮ ᱦᱩᱭᱩᱜᱼᱟ, ᱱᱚᱝᱠᱟᱱ ᱟᱹᱲᱟᱹ ᱠᱚ ᱨᱮᱭᱟᱜ ᱩᱪᱪᱟᱨᱚᱱ ᱜᱮ ᱵᱟᱭ ᱦᱩᱭᱩᱜᱼᱟ ᱟᱨ ᱵᱟᱝ ᱠᱮᱪᱟᱜ ᱜᱮ ᱩᱪᱪᱟᱨᱚᱱᱚᱜᱼᱟ᱾ ᱯᱟᱹᱨᱩᱛᱩᱞ ᱞᱮᱠᱟᱛᱮ ᱤᱝᱞᱤᱥ ᱯᱟᱹᱨᱥᱤ ᱨᱮᱭᱟᱜ ᱱᱚᱣᱟ ᱠᱚ ᱟᱹᱲᱟᱹ ᱧᱮᱞ ᱜᱟᱱᱚᱜᱼᱟ: ᱱᱟᱭᱤᱴ, ᱰᱚᱜᱽ, ᱣᱟᱨᱠ, ᱥᱟᱭᱠᱳᱞᱚᱡᱤ, ᱱᱟᱭᱤᱴ ᱮᱢᱟᱱ ᱟᱹᱲᱟᱹ ᱠᱚᱨᱮ ᱜᱷᱚ, II, P ᱟᱨ K ᱨᱮᱭᱟᱜ ᱩᱪᱪᱟᱨᱚᱱ ᱵᱟᱭ ᱦᱩᱭᱩᱜᱼᱟ᱾ ᱯᱟᱹᱨᱥᱤ ᱨᱮ ᱟᱹᱰᱤᱜᱟᱱ ᱱᱚᱝᱠᱟᱱ ᱟᱹᱲᱟᱹ ᱠᱚ ᱢᱮᱱᱟᱜᱼᱟ, ᱡᱟᱦᱟᱸ ᱠᱚᱨᱮ ᱥᱟᱰᱮ ᱠᱚᱨᱮᱱᱟᱜ ᱩᱪᱪᱟᱨᱚᱱ ᱵᱟᱭ ᱦᱩᱭᱩᱜᱼᱟ᱾ ᱵᱮᱥ ᱞᱮᱠᱟ ᱵᱟᱝ ᱱᱚᱠᱚᱞ᱾ ᱯᱟᱹᱨᱥᱤ ᱫᱚ ᱱᱚᱠᱚᱞ ᱠᱟᱛᱮ ᱜᱮ ᱪᱮᱫᱚᱜᱚᱜᱼᱟ᱾ ᱟᱲᱟᱝ ᱡᱚᱱᱛᱨᱚ ᱨᱮᱭᱟᱜ ᱵᱟᱝ ᱯᱩᱨᱟᱹᱣ ᱟᱨ ᱵᱷᱮᱜᱟᱨ᱾ ᱱᱚᱝᱠᱟᱱ ᱟᱹᱰᱤᱜᱟᱱ ᱠᱟᱨᱚᱱ ᱠᱷᱟᱹᱛᱤᱨ ᱟᱹᱲᱟᱹ ᱱᱚᱠᱚᱞ ᱫᱚ ᱵᱮᱥ ᱞᱮᱠᱟ ᱵᱟᱭ ᱯᱩᱨᱟᱹᱣ ᱫᱟᱲᱮᱭᱟᱜᱼᱟ᱾ ᱢᱤᱫᱴᱟᱝ ᱟᱲᱟᱝ ᱟᱹᱰᱤ ᱜᱚᱴᱟᱝ ᱞᱮᱠᱟᱛᱮ ᱞᱟᱹᱭᱚᱜᱚᱜᱼᱟ, ᱢᱮᱱᱠᱷᱟᱱ ᱱᱚᱣᱟ ᱵᱷᱮᱱᱮᱜᱟᱨ ᱫᱚ ᱱᱩᱱᱟᱹᱜ ᱠᱟᱹᱴᱤᱡ ᱛᱟᱞᱟᱝ ᱦᱩᱭᱩᱜᱼᱟ ᱡᱮ ᱩᱪᱪᱟᱨᱚᱱ ᱥᱮ ᱢᱚᱪᱟ ᱞᱟᱹᱭ ᱨᱮ ᱱᱚᱣᱟ ᱵᱷᱮᱱᱮᱜᱟᱨ ᱫᱚ ᱵᱟᱲᱟᱭ ᱜᱮ ᱵᱟᱭ ᱵᱟᱲᱟᱭ ᱧᱟᱢᱚᱜᱚᱜ, ᱡᱮᱞᱮᱠᱟ ᱥᱤᱜᱽᱱᱚᱞ ᱠᱷᱚᱱ ᱥᱤᱜᱽᱱᱟᱞ᱾ 3 ᱱᱟᱢᱵᱟᱨ, ᱵᱟᱝ ᱵᱟᱲᱟᱭ᱾ ᱵᱟᱝ ᱵᱟᱲᱟᱭ ᱠᱟᱨᱚᱱ ᱛᱮᱦᱚᱸ ᱩᱪᱪᱟᱨᱚᱱ ᱥᱮ ᱢᱚᱪᱟᱛᱮ ᱞᱟᱹᱭ ᱵᱟᱝ ᱯᱩᱨᱟᱹᱜᱼᱟ᱾ ᱵᱷᱟᱹᱜᱤ ᱞᱮᱠᱟ ᱵᱟᱲᱟᱭ ᱨᱮᱭᱟᱜ ᱚᱵᱷᱟᱵᱽ ᱛᱮ ᱟᱹᱰᱤᱜᱟᱱ ᱟᱹᱲᱟᱹ ᱦᱩᱲᱟᱹ ᱜᱮ ᱞᱟᱹᱭᱩᱜ ᱠᱟᱱᱟ ᱟᱨ ᱱᱚᱣᱟ ᱞᱟᱹᱭ ᱥᱮ ᱩᱪᱪᱟᱨᱚᱱ ᱠᱟᱨᱚᱱ ᱛᱮᱜᱮ ᱟᱲᱟᱝ ᱨᱮ ᱟᱹᱨᱩ ᱯᱷᱮᱨᱟᱣ ᱦᱩᱭᱩᱜ ᱠᱟᱱᱟ᱾ ᱡᱮᱞᱮᱠᱟ, ᱵᱚᱱᱫᱳᱯᱟᱫᱽᱫᱷᱟᱭ ᱟᱹᱲᱟᱹ ᱨᱮᱭᱟᱜ ᱵᱮᱱᱟᱨᱡᱤ, ᱩᱯᱟᱫᱽᱫᱷᱟᱭ ᱨᱮᱭᱟᱜ ᱡᱷᱟ ᱞᱟᱹᱭᱩᱜ ᱠᱟᱱᱟ᱾ ᱵᱷᱟᱵᱽᱱᱟ᱾ ᱵᱷᱟᱵᱽᱱᱟ, ᱫᱩᱞᱟᱹᱲ ᱟᱨ ᱨᱟᱹᱜᱤ ᱛᱮᱦᱚᱸ ᱚᱠᱟ ᱡᱚᱠᱷᱮᱡ ᱪᱚᱝ ᱦᱚᱲ ᱠᱚ ᱟᱹᱲᱟᱹ ᱠᱚ ᱟᱹᱰᱤ ᱞᱮᱠᱟ ᱛᱮᱠᱚ ᱨᱚᱲᱟ᱾ ᱱᱚᱣᱟ ᱟᱹᱲᱟᱹ ᱜᱮ ᱟᱹᱰᱤ ᱵᱟᱹᱲᱛᱤ ᱵᱮᱵᱷᱟᱨ ᱠᱟᱨᱚᱱ ᱛᱮ ᱯᱟᱹᱨᱥᱤ ᱨᱮ ᱟᱲᱟᱝ ᱟᱹᱨᱩ ᱯᱷᱮᱨᱟᱣᱚᱜᱼᱟ᱾ ᱡᱮᱞᱮᱠᱟ, ᱢᱩᱨᱩᱠᱷ ᱨᱟᱢ ᱠᱷᱚᱱ ᱢᱩᱠᱠᱷᱚ᱾ ᱤᱱᱟᱹ ᱛᱟᱭᱚᱢ ᱚᱠᱛᱚ ᱨᱮᱱᱟᱜ ᱯᱨᱚᱵᱷᱟᱵᱽ᱾ ᱡᱟᱭᱜᱟ, ᱫᱤᱥᱚᱢ ᱟᱨ ᱦᱚᱭ ᱦᱤᱸᱥᱤᱫ ᱮᱢᱟᱱ ᱠᱚᱨᱮᱱᱟᱜ ᱟᱲᱟᱝ ᱟᱹᱨᱩ ᱯᱷᱮᱨᱟᱣ ᱨᱮ ᱯᱨᱚᱵᱷᱟᱵᱽ ᱯᱟᱲᱟᱜᱼᱟ᱾ ᱱᱚᱝᱠᱟ ᱞᱮᱠᱟᱜᱮ ᱚᱠᱛᱚ ᱥᱮ ᱥᱚᱢᱚᱭ ᱨᱮᱭᱟᱜ ᱯᱨᱚᱵᱷᱟᱵᱽ ᱦᱚᱸ ᱟᱲᱟᱝ ᱟᱹᱨᱩ ᱯᱷᱮᱨᱟᱣ ᱨᱮ ᱯᱟᱲᱟᱜᱼᱟ᱾ ᱥᱟᱶᱛᱟᱨᱤ ᱯᱨᱚᱵᱷᱟᱵᱽ᱾ ᱥᱟᱶᱛᱟ ᱨᱮᱭᱟᱜ ᱦᱚᱭ ᱦᱤᱸᱥᱤᱫ ᱦᱚᱸ ᱟᱲᱟᱝ ᱠᱚ ᱟᱹᱨᱩ ᱯᱷᱮᱨᱟᱣ ᱨᱮ ᱜᱚᱲᱚᱭ ᱮᱢᱟ᱾ ᱯᱟᱹᱨᱥᱤ ᱫᱚ ᱥᱟᱶᱛᱟ ᱨᱮᱭᱟᱜ ᱫᱩᱨᱤᱵᱽ ᱠᱟᱱᱟ, ᱮᱱᱠᱷᱟᱱ ᱥᱟᱶᱛᱟ ᱨᱮᱭᱟᱜ ᱠᱟᱹᱢᱤ ᱠᱟᱹᱥᱱᱤ ᱥᱟᱞᱟᱜ ᱯᱟᱹᱨᱥᱤ ᱦᱚᱸ ᱟᱹᱨᱩ ᱯᱷᱮᱨᱟᱣᱚᱜ ᱠᱟᱱᱟ᱾ ᱥᱟᱶᱛᱟᱨᱤ ᱡᱟᱜᱚᱨᱚᱱ ᱠᱟᱨᱚᱱ ᱛᱮ 25ᱥᱮ ᱢᱮ 1956 ᱥᱟᱞ ᱠᱷᱚᱱᱟᱜ ᱵᱮᱱᱟᱨᱚᱥ ᱫᱚ ᱵᱟᱨᱟᱱᱚᱥᱤ ᱞᱟᱹᱭᱚᱜᱚᱜ ᱠᱟᱱᱟ᱾ ᱢᱤᱫ ᱞᱮᱠᱟᱛᱮ ᱧᱮᱞᱚᱜ ᱥᱮ ᱮᱱᱟᱞᱚᱡᱤ᱾ ᱢᱤᱫ ᱞᱮᱠᱟ ᱧᱮᱞᱚᱜ ᱦᱚᱸ ᱟᱲᱟᱝ ᱟᱹᱨᱩ ᱯᱷᱮᱨᱟᱣ ᱨᱮᱭᱟᱜ ᱢᱤᱫᱴᱟᱝ ᱟᱹᱰᱤ ᱢᱟᱨᱟᱝ ᱠᱟᱨᱚᱱ ᱠᱟᱱᱟ᱾ ᱡᱮᱞᱮᱠᱟ, ᱯᱷᱚᱱᱚᱞᱚᱡᱤ ᱟᱹᱲᱟᱹ ᱠᱷᱟᱹᱛᱤᱨ ᱢᱚᱨᱯᱷᱚᱞᱚᱡᱤ ᱟᱹᱲᱟᱹ ᱫᱚ ᱢᱚᱨᱯᱷᱚᱞᱚᱡᱤ ᱚᱞᱚᱜ ᱠᱟᱱᱟ᱾ ᱤᱱᱟᱹ ᱛᱟᱭᱚᱢ ᱚᱞ, ᱯᱟᱹᱨᱥᱤ ᱨᱮᱭᱟᱜ ᱚᱞ ᱨᱩᱯ ᱠᱟᱨᱚᱱ ᱛᱮᱦᱚᱸ ᱟᱲᱟᱝ ᱨᱮᱦᱚᱸ ᱟᱹᱨᱩ ᱯᱷᱮᱨᱟᱣ ᱦᱩᱭᱩᱜᱼᱟ᱾ ᱩᱨᱫᱩ ᱨᱮᱭᱟᱜ ᱪᱤᱠᱤ ᱫᱚᱥ ᱠᱟᱨᱚᱱ ᱛᱮᱦᱚᱸ ᱟᱹᱰᱤᱜᱟᱱ ᱟᱲᱟᱝ ᱨᱮᱭᱟᱜ ᱦᱚᱲᱢᱚ ᱜᱚᱴᱷᱚᱱ ᱜᱮ ᱟᱹᱨᱩ ᱯᱷᱮᱨᱟᱣ ᱟᱠᱟᱱᱟ᱾ ᱜᱩᱨᱩᱢᱩᱠᱷᱤ ᱨᱮ ᱠᱮᱪᱟᱜ ᱟᱠᱷᱚᱨ ᱨᱮᱭᱟᱜ ᱚᱵᱷᱟᱵᱽ ᱠᱷᱟᱹᱛᱤᱨ ᱥᱴᱮᱥᱚᱱ, ᱥᱠᱩᱞ ᱯᱨᱚᱫᱷᱟᱱ ᱟᱹᱲᱟᱹ ᱠᱚ ᱥᱴᱮᱥᱚᱱ, ᱥᱠᱩᱞ ᱯᱨᱚᱫᱷᱟᱱ ᱞᱮᱠᱟ ᱨᱚᱲᱚᱜ ᱠᱟᱱᱟ᱾ ᱤᱱᱟᱹ ᱛᱟᱭᱚᱢ ᱵᱷᱤᱱᱟᱹ ᱵᱷᱤᱱᱟᱹ ᱟᱸᱡᱚᱢ᱾ ᱡᱮᱛᱮ ᱦᱚᱲᱟᱜ ᱞᱩᱛᱩᱨ ᱜᱮ ᱫᱩᱥᱨᱟᱹ ᱦᱚᱲ ᱠᱚ ᱠᱷᱚᱱᱟᱜ ᱵᱷᱤᱱᱟᱹ ᱜᱮᱭᱟ᱾ ᱚᱱᱟᱛᱮ ᱟᱸᱡᱚᱢ ᱦᱚᱸ ᱮᱴᱟᱜ ᱞᱮᱠᱟ ᱜᱮᱠᱚ ᱟᱸᱡᱚᱢᱟ᱾ ᱱᱤᱡᱮᱨᱟᱜ ᱟᱸᱡᱚᱢ ᱪᱮᱛᱟᱱ ᱨᱮ ᱟᱲᱟᱝ ᱦᱚᱸ ᱟᱹᱨᱩ ᱯᱷᱮᱨᱟᱣᱚᱜᱼᱟ᱾ ᱤᱱᱟᱹ ᱛᱟᱭᱚᱢ ᱟᱲᱟᱝ ᱨᱮᱭᱟᱜ ᱥᱟᱪᱟᱨᱦᱮᱫ ᱥᱮ ᱯᱚᱨᱤᱵᱮᱥ᱾ ᱡᱟᱦᱟᱱ ᱟᱲᱟᱝ ᱨᱮᱭᱟᱜ ᱟᱹᱨᱩ ᱯᱷᱮᱨᱟᱣ ᱫᱚ ᱚᱠᱟ ᱚᱠᱟ ᱡᱚᱠᱷᱮᱡ ᱪᱚᱝ ᱥᱩᱨ ᱥᱟᱰᱜᱮ ᱨᱮᱭᱟᱜ ᱟᱲᱟᱝ ᱠᱟᱨᱚᱱ ᱛᱮᱦᱚᱸ ᱦᱩᱭᱩᱜᱼᱟ᱾ ᱤᱱᱟᱹ ᱛᱟᱭᱚᱢ ᱞᱟᱹᱭ ᱨᱮ ᱞᱚᱜᱚᱱ᱾ ᱞᱟᱹᱭ ᱨᱮ ᱞᱚᱜᱚᱱ ᱠᱟᱨᱚᱱ ᱛᱮᱦᱚᱸ ᱟᱲᱟᱝ ᱨᱮ ᱟᱹᱨᱩ ᱯᱷᱮᱨᱟᱣ ᱦᱩᱭᱩᱜᱼᱟ, ᱡᱮᱞᱮᱠᱟ ᱢᱟᱥᱴᱟᱨ ᱥᱟᱦᱮᱵᱽ ᱠᱷᱚᱡ ᱢᱟᱥᱟᱦᱟᱵᱽ ᱮᱢᱟᱱ᱾ ᱤᱱᱟᱹ ᱛᱟᱭᱚᱢ ᱟᱞᱜᱟ᱾ ᱮᱴᱟᱜ ᱯᱟᱹᱨᱥᱤ ᱨᱮᱭᱟᱜ ᱵᱟᱝ ᱵᱟᱲᱟᱭ ᱟᱹᱲᱟᱹ ᱠᱚ ᱱᱤᱡᱮᱨ ᱯᱟᱹᱨᱥᱤ ᱨᱮ ᱱᱤᱡᱮᱨ ᱞᱮᱠᱟ ᱠᱟᱛᱮ ᱵᱟᱲᱟᱭ ᱠᱟᱛᱮ ᱜᱮ ᱵᱚᱱᱚᱫᱚᱞ ᱠᱟᱜ ᱦᱩᱭᱩᱜ ᱠᱟᱱᱟ, ᱡᱮᱞᱮᱠᱟ ᱮᱠᱟᱰᱮᱢᱤ ᱠᱷᱚᱱ ᱟᱠᱟᱫᱮᱢᱤ᱾ ᱤᱱᱟᱹ ᱛᱟᱭᱚᱢ ᱨᱟᱡᱽᱟᱹᱨᱤ ᱯᱨᱚᱵᱷᱟᱵᱽ᱾ ᱨᱟᱡᱽᱟᱹᱨᱤ ᱯᱨᱚᱵᱷᱟᱵᱽ ᱠᱟᱨᱚᱱ ᱛᱮᱦᱚᱸ ᱟᱹᱲᱟᱹ ᱠᱚ ᱟᱹᱨᱩ ᱯᱷᱮᱨᱟᱜ ᱠᱟᱱᱟ, ᱡᱮᱞᱮᱠᱟ ᱠᱚᱞᱤᱠᱟᱛᱟ ᱠᱷᱚᱱ ᱠᱳᱞᱠᱟᱛᱟ, ᱵᱳᱢᱵᱟᱭ ᱠᱷᱚᱱ ᱢᱩᱢᱵᱟᱭ, ᱵᱚᱫᱽᱫᱚᱨᱟ ᱠᱷᱚᱱ ᱵᱚᱲᱚᱫᱟ ᱮᱢᱟᱱ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱡᱟᱦᱟᱸᱭ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞ ᱮᱫᱟ, ᱩᱱᱠᱩ ᱫᱚ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ, ᱟᱨ ᱱᱚᱣᱟ ᱵᱷᱤᱰᱤᱭᱳ ᱤᱭᱩᱴᱤᱭᱩᱵᱽ ᱨᱮ ᱧᱮᱞ ᱞᱟᱹᱜᱤᱫ ᱰᱤᱥᱠᱨᱤᱯᱥᱚᱱ ᱨᱮ ᱞᱤᱝᱠ ᱮᱢ ᱢᱮᱱᱟᱜᱼᱟ, ᱚᱸᱰᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱟᱨ ᱡᱟᱦᱟᱸᱭ ᱱᱚᱣᱟ ᱵᱷᱤᱰᱤᱭᱳ ᱤᱭᱩᱴᱤᱭᱩᱵᱽ ᱨᱮᱯᱮ ᱧᱮᱞ ᱮᱫᱟ, ᱩᱱᱠᱩ ᱫᱚ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱱ, ᱱᱚᱣᱟ ᱵᱷᱤᱰᱤᱭᱳ ᱫᱚ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ᱾